ᱛᱚ ᱭᱟᱨ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱛᱚ ᱵᱷᱤᱰᱤᱭᱳ ᱨᱮ ᱢᱮᱱ ᱦᱚᱪᱚᱭᱮᱫᱟ ᱡᱮ ᱵᱚᱞᱮ ᱤᱧ ᱫᱚ ᱤᱠᱟᱹ ᱠᱟᱹᱧ ᱯᱮ, ᱱᱚᱜᱼᱚᱭ ᱯᱚᱭᱥᱟ ᱱᱮ, ᱟᱨ ᱤᱧ ᱫᱚ ᱤᱠᱟᱹ ᱠᱟᱹᱧ ᱯᱮ, ᱟᱞᱚ ᱯᱮ ᱞᱟᱹᱭᱟᱹᱧᱟ, ᱥᱮ ᱚᱱᱠᱟ ᱠᱚ ᱧᱟᱢ ᱠᱮᱫᱮᱭᱟ᱾ ᱛᱚ ᱪᱮᱫ ᱵᱟᱨᱮ ᱛᱮᱠᱚ ᱧᱟᱢ ᱠᱮᱫᱮᱭᱟ, ᱚᱱᱟ ᱫᱚ ᱯᱩᱨᱟᱹ ᱰᱤᱴᱮᱞᱥ ᱛᱮᱵᱚᱱ ᱟᱸᱡᱚᱢᱟ, ᱥᱮ ᱵᱚᱱ ᱞᱟᱹᱭ ᱥᱚᱫᱚᱨ ᱵᱚᱱᱟ᱾ ᱛᱚ ᱡᱚᱦᱟᱨ ᱜᱮ ᱜᱟᱛᱮ ᱠᱚ, ᱤᱧ ᱜᱮ ᱚᱡᱤᱛ, ᱟᱨ ᱟᱯᱮᱭᱟᱜ ᱚᱡᱤᱛ SN YouTube channel ᱥᱮ ᱚᱡᱤᱛ SN 2.0 YouTube channel ᱨᱮ ᱡᱚᱛᱚ ᱜᱮ ᱥᱟᱹᱜᱩᱱ ᱫᱟᱨᱟᱢᱮᱫ ᱯᱮᱭᱟ᱾ ᱛᱚ ᱜᱟᱛᱮ ᱠᱚ, ᱱᱤᱭᱟᱹ ᱫᱚ ᱢᱤᱫᱴᱮᱱ ᱵᱷᱟᱭᱨᱟᱞ ᱵᱷᱤᱰᱤᱭᱳ ᱠᱟᱱᱟ, ᱡᱟᱦᱟᱸ ᱫᱚ ᱟᱹᱰᱤ ᱥᱳᱥᱟᱞ ᱢᱤᱰᱤᱭᱟ ᱯᱞᱟᱴᱯᱷᱚᱨᱢ ᱨᱮ ᱵᱷᱟᱭᱨᱟᱞᱚᱜ ᱠᱟᱱᱟ, ᱡᱟᱦᱟᱸ ᱫᱚ ᱢᱤᱫᱴᱮᱱ ᱢᱩᱥᱞᱟᱹ ᱠᱚᱲᱟ ᱨᱮ ᱡᱟᱶᱟᱭᱚᱜ ᱠᱟᱱ ᱛᱟᱦᱮᱱᱟ ᱱᱩᱭ ᱠᱩᱲᱤ ᱦᱚᱲ᱾ ᱟᱨ ᱠᱩᱲᱤ ᱦᱚᱲ ᱫᱚ ᱵᱟᱝ ᱠᱟᱱᱟ, ᱢᱤᱫᱴᱮᱱ ᱜᱚᱜᱚ ᱦᱚᱲ ᱠᱟᱱᱟᱭ, ᱡᱮ ᱵᱚᱞᱮ ᱡᱟᱶᱟᱭ ᱫᱚ ᱢᱮᱱᱟᱭ ᱛᱟᱭ ᱜᱮᱭᱟ, ᱡᱟᱶᱟᱭ ᱛᱟᱦᱮᱱ ᱛᱩᱞᱩᱡ ᱦᱚᱸ ᱢᱩᱥᱞᱟᱹ ᱴᱷᱮᱱ ᱡᱟᱶᱟᱭᱚᱜ ᱠᱟᱱᱟ᱾ ᱛᱚ ᱱᱚᱜᱼᱚ ᱱᱚᱝᱠᱟ ᱯᱚᱭᱥᱟ ᱴᱟᱠᱟ ᱞᱟᱞᱚᱪ ᱠᱷᱟᱹᱛᱤᱨ ᱛᱮ ᱱᱩᱭ ᱢᱩᱥᱞᱟᱹ ᱴᱷᱮᱱ ᱡᱟᱶᱟᱭᱚᱜ ᱠᱟᱱᱟ᱾ ᱟᱨ ᱠᱚ ᱯᱟᱠᱲᱟᱣ ᱠᱮᱫᱮ ᱠᱷᱟᱡ ᱢᱮᱱᱫᱟ ᱡᱮ ᱵᱚᱞᱮ ᱤᱧ ᱫᱚ ᱤᱠᱟᱹ ᱠᱟᱹᱧ ᱯᱮ, ᱤᱧ ᱫᱚ ᱵᱟᱹᱧ ᱱᱚᱝᱠᱟ ᱵᱟᱲᱟᱭᱟ, ᱱᱮ ᱯᱚᱭᱥᱟ ᱮᱢᱚᱜ ᱯᱮ ᱟᱨ ᱱᱤᱭᱟᱹ᱾ ᱛᱚ ᱱᱤᱭᱟᱹ ᱜᱷᱚᱴᱚᱱᱟ ᱟᱹᱰᱤ ᱡᱳᱨ ᱵᱷᱟᱭᱨᱟᱞᱚᱜ ᱠᱟᱱᱟ᱾ ᱛᱚ ᱚᱱᱟᱜᱮ ᱟᱵᱚ ᱱᱟᱥᱮ ᱵᱷᱤᱰᱤᱭᱳ ᱠᱞᱤᱯ ᱵᱚᱱ ᱧᱮᱞ ᱠᱟᱜᱼᱟ, ᱟᱨ ᱪᱮᱫ ᱮ ᱢᱮᱱ ᱦᱚᱪᱚᱭᱮᱫᱟ ᱪᱮᱫ ᱵᱟᱝ᱾ ᱟᱨ ᱟᱵᱚᱣᱟᱜ ᱱᱚᱣᱟ ᱥᱚᱢᱟᱡᱽ ᱨᱮ ᱠᱷᱟᱹᱞᱤ ᱱᱚᱝᱠᱟ ᱜᱮ ᱦᱩᱭᱩᱜ ᱠᱟᱱᱟ, ᱡᱮ ᱵᱚᱞᱮ ᱵᱟᱹᱦᱩ ᱠᱩᱲᱤ ᱥᱮ ᱱᱚᱝᱠᱟ ᱰᱟᱺᱜᱩᱣᱟᱹ ᱠᱩᱲᱤ ᱦᱚᱸ ᱠᱷᱟᱹᱞᱤ ᱢᱩᱥᱞᱟᱹ ᱴᱷᱮᱱ ᱠᱚ ᱡᱟᱶᱟᱭᱚᱜ ᱠᱟᱱᱟ᱾ ᱛᱚ ᱚᱱᱟ ᱪᱮᱫᱟᱜ ᱠᱚ ᱡᱟᱶᱟᱭᱚᱜ ᱠᱟᱱᱟ, ᱪᱮᱫ ᱠᱷᱟᱹᱛᱤᱨ ᱛᱮ, ᱟᱵᱚᱣᱟᱜ ᱪᱮᱫ ᱱᱚᱝᱠᱟ ᱠᱟᱹᱢᱤ ᱢᱮᱱᱟᱜᱼᱟ, ᱥᱮ ᱪᱮᱫ ᱠᱷᱟᱹᱛᱤᱨ ᱩᱱᱠᱩᱣᱟᱜ ᱚᱱᱟ ᱞᱟᱞᱚᱪ, ᱥᱮ ᱪᱮᱫ ᱛᱮᱠᱚ ᱞᱟᱞᱚᱪᱮᱫ ᱠᱚᱣᱟ, ᱛᱚ ᱚᱱᱟ ᱫᱚ ᱯᱩᱨᱟᱹ ᱰᱤᱴᱮᱞᱥ ᱛᱮ ᱱᱤᱭᱟᱹ ᱵᱷᱤᱰᱤᱭᱳ ᱨᱮᱠᱚ ᱢᱮᱱ ᱠᱟᱫᱟ, ᱥᱮ ᱪᱮᱫ ᱞᱮᱠᱟᱛᱮ ᱡᱟᱶᱟᱭ ᱞᱮᱱᱟ ᱚᱱᱟ ᱠᱚ ᱰᱤᱴᱮᱞᱥ ᱛᱮ ᱞᱟᱹᱭ ᱠᱟᱫᱟᱭ᱾ ᱛᱚ ᱫᱮᱞᱟ ᱛᱚᱵᱮ ᱵᱮᱜᱚᱨ ᱢᱮᱱ ᱞᱮᱠᱟ ᱵᱷᱤᱰᱤᱭᱳ ᱠᱞᱤᱯ ᱵᱚᱱ ᱧᱮᱞ ᱠᱟᱫᱟ, ᱛᱟᱨᱯᱚᱨᱮ ᱞᱟᱦᱟ ᱥᱮᱫ ᱤᱧ ᱞᱟᱹᱭᱮᱫ ᱠᱟᱱ ᱛᱟᱵᱚᱱᱟ ᱦᱟᱸᱜ᱾ ᱪᱮᱫ ᱞᱮᱠᱟ? ᱤᱧ ᱵᱷᱩᱞ ᱞᱮᱫᱟ, ᱚᱱᱟ ᱛᱮᱯᱮ ᱥᱟᱵ ᱠᱤᱫᱤᱧᱟ, ᱤᱧ ᱥᱤᱠᱟᱹᱨ ᱢᱟᱱᱟᱜ ᱠᱟᱱᱟ᱾ ᱛᱚ ᱟᱯᱮ ᱡᱟ ᱯᱮ ᱦᱟᱛᱟᱣᱟ ᱡᱚᱛᱚ ᱯᱚᱭᱥᱟᱧ ᱮᱢᱟ ᱯᱮᱭᱟ᱾ ᱵᱟᱝ, ᱪᱮᱫ ᱠᱷᱟᱹᱛᱤᱨ ᱛᱮᱞᱮ ᱥᱟᱵ ᱠᱟᱜ ᱢᱮᱭᱟ? ᱤᱧ ᱵᱷᱩᱞᱤᱧ ᱠᱟᱹᱢᱤ ᱞᱮᱫᱟ, ᱵᱟᱹᱲᱤᱡ ᱤᱧ ᱠᱟᱹᱢᱤ ᱞᱮᱫᱟ, ᱚᱱᱟ ᱛᱮᱯᱮ ᱥᱟᱵ ᱞᱤᱫᱤᱧᱟ᱾ ᱚᱠᱟ, ᱪᱮᱫ ᱵᱷᱩᱞᱮᱢ ᱠᱟᱹᱢᱤ ᱞᱮᱫᱟ? ᱦᱚᱲ ᱥᱟᱛᱮ ᱥᱮ ᱫᱤᱠᱩ ᱥᱟᱛᱮ? ᱢᱩᱥᱞᱟᱹ ᱥᱟᱛᱮ᱾ ᱚᱠᱟᱨᱮ ᱢᱩᱥᱞᱟᱹ ᱥᱟᱛᱮ? ᱦᱟᱡᱤᱯᱩᱨ ᱨᱮ᱾ ᱧᱩᱛᱩᱢ ᱵᱟᱢ ᱵᱟᱲᱟᱭ ᱛᱟᱭᱟ? ᱧᱩᱛᱩᱢ ᱵᱟᱹᱧ ᱵᱟᱲᱟᱭ ᱛᱟᱭᱟ᱾ ᱚᱠᱚᱭ ᱨᱮᱱ ᱠᱚᱲᱟ ᱠᱟᱱᱟᱭ? ᱵᱟᱹᱧ ᱫᱤᱥᱟᱹᱭᱮᱫ ᱛᱟᱭᱟ ᱧᱩᱛᱩᱢ᱾ ᱚᱠᱚᱭ ᱨᱮᱱ ᱠᱚᱲᱟ ᱠᱟᱱᱟᱭ? ᱦᱟᱥᱤᱢᱩদ্ᱫᱤᱱ ᱨᱮᱱ᱾ ᱦᱟᱥᱤᱢᱩদ্ᱫᱤᱱ ᱨᱮᱱ ᱠᱚᱲᱟ ᱠᱟᱱᱟᱭ? ᱛᱤᱱᱟᱹᱜ ᱫᱤᱱ ᱠᱷᱚᱱ ᱵᱮᱱ ᱛᱟᱦᱮᱸ ᱠᱟᱱᱟ? ᱵᱟᱨ ᱯᱮ ᱫᱤᱱ ᱠᱷᱚᱡ᱾ ᱯᱮ ᱫᱤᱱ᱾ ᱦᱮᱸ, ᱦᱮᱸ, ᱵᱮᱥ, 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 ᱚᱱᱠᱟ ᱜᱮ, ᱚᱱᱠᱟ ᱜᱮ᱾ ᱟᱨ ᱛᱚᱵᱮ ᱢᱟ, ᱡᱟᱦᱟᱱᱟᱜ ᱞᱟᱹᱭ ᱦᱚᱪᱚ ᱯᱮ, ᱟᱨ ᱡᱟᱦᱟᱱᱟᱜ ᱚᱱᱠᱟ? ᱱᱚᱣᱟ ᱢᱳᱵᱟᱭᱤᱞ ᱫᱚ ᱚᱠᱚᱭᱟᱜ ᱠᱟᱱᱟ? ᱩᱱᱤᱭᱟᱜ ᱠᱟᱱ ᱜᱮᱭᱟ ᱥᱮ ᱟᱢᱟᱜ ᱠᱟᱱᱟ? ᱩᱱᱤᱭᱟᱜ ᱠᱟᱱ ᱜᱮᱭᱟ᱾ ᱩᱱᱤᱭᱟᱜ ᱠᱟᱱ ᱜᱮᱭᱟ? ᱛᱟᱦᱞᱮ ᱚᱱᱟ ᱢᱳᱵᱟᱭᱤᱞ ᱫᱚ ᱛᱤᱥᱮᱢ ᱮᱢ ᱠᱟᱛᱟᱭᱟ ᱫᱚ? ᱮᱢ ᱠᱟᱛᱟᱭᱟᱹᱧ᱾ ᱛᱟᱦᱞᱮ ᱟᱵᱟᱨ ᱵᱮᱱ ᱧᱟᱯᱟᱢ ᱦᱟᱸᱜ ᱛᱚ, ᱮᱢ ᱠᱟᱛᱟᱭ ᱦᱤᱞᱳᱜ ᱢᱟ᱾ ᱦᱮᱸ, ᱢᱟ ᱮᱢ ᱴᱷᱤᱠ ᱜᱮ, ᱛᱟᱭᱚᱢ ᱛᱮᱫᱚ᱾ ᱟᱫᱚ ᱮᱢ ᱟᱫᱚ ᱢᱳᱵᱟᱭᱤᱞ ᱵᱟᱹᱧ ᱮᱢᱟᱭ ᱠᱷᱟᱱ ᱪᱤᱠᱟᱹᱧ ᱮᱢᱟᱭ ᱫᱚ? ᱦᱮᱸ, ᱚᱱᱟ ᱫᱚ ᱧᱟᱯᱟᱢ ᱠᱷᱟᱱ ᱧᱟᱯᱟᱢ ᱞᱟᱹᱜᱤᱫ ᱟᱵᱚ ᱯᱚᱭᱥᱟ ᱵᱟᱵᱚ ᱠᱷᱟᱡ ᱜᱮ ᱦᱩᱭᱩᱜᱼᱟ᱾ ᱟᱨ ᱫᱚ ᱛᱚᱵᱮ ᱢᱳᱵᱟᱭᱤᱞ ᱤᱧ ᱮᱢᱟᱭ ᱠᱷᱟᱡ ᱜᱮ, ᱟᱨ ᱡᱟᱦᱟᱸ ᱛᱤᱥ ᱯᱮ ᱧᱟᱢ ᱞᱮᱠᱷᱟᱱ ᱛᱚᱠᱷᱚᱱ ᱯᱮ ᱥᱟᱵ ᱩᱛᱟᱹᱨᱤᱧᱟ᱾ ᱵᱟᱝ, ᱟᱨ ᱫᱚ ᱤᱧ ᱥᱤᱠᱟᱹᱨ ᱢᱟᱱᱟ ᱠᱟᱛᱮ ᱟᱨ ᱵᱷᱩᱞ ᱵᱟᱹᱧ ᱠᱟᱹᱢᱤᱭᱟ ᱛᱤᱥ ᱦᱚᱸ᱾ ᱠᱚᱨᱟᱣ ᱦᱚᱸ ᱟᱞᱮ ᱴᱷᱮᱡ ᱠᱟᱱᱟ, ᱟᱞᱚᱢ ᱵᱟᱲᱟᱭᱟ᱾ ᱛᱷᱩᱨᱩᱜ ᱯᱮ, ᱛᱷᱩᱨᱩᱜ ᱯᱮ, ᱟᱞᱚ ᱯᱮ ᱨᱚᱲᱟ ᱟᱞᱟᱝ᱾ ᱟᱯᱮ ᱡᱩᱫᱤ ᱯᱚᱭᱥᱟ ᱯᱮ ᱦᱟᱛᱟᱣᱟ, ᱡᱩᱫᱤ ᱛᱟᱭᱚᱢ ᱛᱮ ᱤᱧ ᱡᱟᱦᱟᱸᱭ ᱟᱸᱡᱚᱢ ᱠᱷᱟᱱ ᱫᱚ ᱤᱧ ᱫᱚ ᱵᱟᱹᱧ ᱟᱸᱡᱚᱢᱟ᱾ ᱟᱞᱮ ᱚᱱᱟ ᱫᱚ ᱵᱟᱞᱮ ᱵᱟᱲᱟᱭᱟ, ᱚᱱᱟ ᱫᱚ ᱟᱞᱮ ᱫᱚ ᱵᱟᱞᱮ ᱵᱟᱲᱟᱭᱟ᱾ ᱟᱢ ᱡᱟᱶᱟᱭ ᱫᱚ ᱟᱫᱚ ᱛᱟᱦᱞᱮ ᱤᱧ ᱛᱚᱧ ᱥᱤᱠᱟᱹᱨ ᱢᱟᱱᱟᱜ ᱠᱟᱱ ᱜᱮᱭᱟ ᱛᱟᱦᱞᱮ᱾ ᱟᱢ ᱡᱟᱶᱟᱭ ᱫᱚ ᱵᱟᱲᱟᱭ ᱟᱨ ᱵᱟᱭ ᱵᱟᱲᱟᱭ, ᱪᱤᱠᱟᱹᱭ ᱵᱟᱲᱟᱭᱟ ᱵᱟᱭ ᱵᱟᱲᱟᱭᱟ, ᱚᱱᱟ ᱫᱚ ᱟᱞᱮ ᱫᱚ ᱵᱟᱞᱮ ᱵᱟᱲᱟᱭᱟ᱾ ᱢᱟ ᱟᱫᱚ ᱡᱟᱦᱟᱱᱟᱜ ᱟᱨ ᱟᱯᱮ ᱦᱚᱸ ᱛᱷᱚᱲᱟ ᱵᱩᱡᱷᱟᱹᱣ ᱯᱮᱭᱟ᱾ ᱟᱨ ᱡᱟᱦᱟᱱᱟᱜ ᱜᱟᱞᱢᱟᱨᱟᱣ ᱦᱮᱱᱟᱜ ᱞᱟᱹᱭ ᱯᱮ᱾ ᱡᱟᱦᱟᱱᱟᱜ ᱜᱟᱞᱢᱟᱨᱟᱣ? ᱩᱱᱟᱹᱜ ᱡᱩᱫᱤᱢ ᱦᱩᱫᱤᱥ ᱞᱮᱱᱠᱷᱟᱱ ᱤᱧ ᱡᱟᱶᱟᱭ ᱵᱟᱲᱟᱭᱟ, ᱛᱟᱦᱞᱮ ᱱᱚᱣᱟ ᱫᱚ ᱵᱟᱢ ᱠᱟᱹᱢᱤ ᱠᱮᱭᱟ᱾ ᱢᱩᱥᱞᱟᱹ ᱠᱚᱲᱟ ᱴᱷᱮᱱ ᱫᱚ ᱵᱟᱢ ᱚᱱᱠᱟ ᱠᱚᱜᱼᱟ᱾ ᱦᱮᱸ, ᱟᱫᱚ ᱵᱟᱹᱧ ᱦᱩᱫᱤᱥ ᱞᱮᱫᱟ, ᱵᱷᱩᱞ ᱤᱧ ᱥᱤᱠᱟᱹᱨ ᱢᱟᱱᱟᱜ ᱠᱟᱱᱟ, ᱛᱚ ᱵᱟᱹᱧ ᱥᱤᱠᱟᱹᱨ ᱢᱟᱱᱟᱣ ᱞᱮᱠᱷᱟᱱ ᱟᱨᱤᱧ ᱢᱮᱱ᱾ ᱵᱮᱥ, ᱴᱷᱤᱠ ᱜᱮᱭᱟ, ᱵᱟᱞᱮ ᱞᱟᱹᱭ ᱵᱟᱲᱟᱭᱟ, ᱟᱞᱮ ᱯᱚᱭᱥᱟ ᱧᱟᱢ ᱠᱚ᱾ ᱵᱷᱩᱞ ᱦᱩᱭ ᱫᱟᱲᱮᱭᱟᱜᱼᱟ, ᱤᱧ ᱵᱷᱩᱞ ᱠᱟᱫᱟᱧ, ᱥᱤᱠᱟᱹᱨ ᱢᱟᱱᱟᱜ ᱠᱟᱱᱟ, ᱟᱫᱚ ᱵᱟᱹᱧ ᱥᱤᱠᱟᱹᱨ ᱢᱟᱱᱟᱣ ᱞᱮᱠᱷᱟᱱ ᱟᱨᱤᱧ ᱢᱮᱱ ᱠᱮᱭᱟ᱾ ᱟᱨ ᱡᱟᱦᱟᱱᱟᱜ ᱞᱟᱹᱭ ᱦᱮᱱᱟᱜᱼᱟ? ᱴᱷᱤᱠ ᱟᱪᱷᱮ᱾ ᱟᱪᱪᱷᱟ, ᱟᱪᱪᱷᱟ᱾ ᱴᱷᱤᱠ ᱜᱮᱭᱟ, ᱵᱚᱞᱮ ᱠᱷᱚᱢᱟᱭ ᱪᱟᱭ ᱠᱮᱫᱟ, ᱢᱟ ᱟᱪᱪᱷᱟ᱾ ᱵᱮᱥ, ᱴᱷᱤᱠ ᱜᱮᱭᱟ, ᱵᱟᱵᱚ ᱞᱟᱹᱭ ᱵᱟᱲᱟᱭᱟ᱾ ᱜᱟᱛᱮ ᱠᱚ, ᱡᱟᱦᱟᱸ ᱵᱷᱤᱰᱤᱭᱳ ᱠᱞᱤᱯ ᱱᱤᱛᱚᱜ ᱵᱚᱱ ᱧᱮᱞ ᱠᱮᱫ, ᱛᱚ ᱢᱚᱱᱮᱨᱮ ᱟᱹᱰᱤ ᱡᱩᱫᱟᱹ ᱜᱮ ᱟᱹᱭᱠᱟᱹᱣ ᱮᱱᱟ, ᱪᱮᱫᱟᱜ ᱥᱮ ᱱᱚᱝᱠᱟ ᱫᱚ ᱵᱟᱝ ᱦᱩᱭᱩᱜ ᱡᱮᱢᱚᱱ ᱟᱵᱚᱣᱟᱜ ᱥᱟᱱᱛᱟᱲ ᱥᱚᱢᱟᱡᱽ ᱨᱮ, ᱥᱮ ᱱᱚᱝᱠᱟ ᱫᱚ ᱵᱟᱵᱚᱱ ᱪᱤᱠᱟᱹᱭᱟ ᱡᱮᱢᱚᱱ᱾ ᱟᱨ ᱠᱩᱲᱤ ᱦᱚᱲ ᱜᱮ ᱱᱚᱝᱠᱟ ᱠᱚ ᱪᱤᱠᱟᱹᱭᱮᱫᱟ, ᱛᱚ ᱟᱹᱰᱤ ᱢᱩᱥᱠᱤᱞ ᱟᱹᱭᱠᱟᱹᱜ ᱠᱟᱱᱟ ᱟᱨ ᱢᱚᱱᱮ ᱨᱮᱦᱚᱸ ᱢᱚᱡᱽ ᱵᱟᱝ ᱵᱩᱡᱷᱟᱹᱜ ᱠᱟᱱᱟ᱾ ᱛᱚ ᱱᱤᱭᱟᱹ ᱜᱮ ᱟᱯᱮ ᱦᱚᱸ ᱠᱚᱢᱮᱱᱴ ᱵᱚᱠᱥ ᱨᱮ ᱡᱟᱹᱨᱩᱲ ᱞᱟᱹᱭ ᱛᱟᱵᱚᱱ ᱯᱮ, ᱟᱯᱮᱭᱟᱜ ᱚᱯᱤᱱᱤᱭᱚᱱ ᱪᱮᱫ ᱠᱟᱱᱟ ᱪᱮᱫ ᱵᱟᱝ᱾ ᱟᱨ ᱤᱧᱟᱹᱜ ᱚᱯᱤᱱᱤᱭᱚᱱ ᱫᱚ ᱱᱤᱭᱟᱹ ᱜᱮ ᱦᱩᱭᱩᱜ ᱠᱟᱱᱟ ᱡᱮ ᱵᱚᱞᱮ ᱱᱚᱝᱠᱟ ᱡᱮᱢᱚᱱ ᱵᱟᱝ ᱦᱩᱭᱩᱜᱼᱟ, ᱡᱮᱢᱚᱱ ᱱᱤᱭᱟᱹ ᱜᱷᱚᱴᱚᱱᱟ ᱠᱚ ᱦᱩᱭᱩᱜ ᱠᱟᱱᱟ ᱱᱚᱝᱠᱟ ᱡᱮᱢᱚᱱ ᱵᱟᱝ ᱦᱩᱭᱩᱜ, ᱥᱮ ᱠᱩᱲᱤ ᱦᱚᱲ ᱦᱚᱸ ᱡᱟᱹᱥᱛᱤ ᱵᱟᱵᱚᱱ ᱫᱷᱮᱭᱟᱱᱟ ᱚᱱᱛᱮ ᱡᱟᱦᱟᱸ ᱢᱩᱥᱞᱟᱹ ᱥᱮᱫ ᱵᱟᱵᱚᱱ ᱡᱟᱶᱟᱭᱚᱜ, ᱱᱤᱭᱟᱹ ᱠᱚᱜᱮ ᱤᱧ ᱥᱮᱫ ᱠᱷᱚᱱ ᱥᱟᱸᱫᱮᱥ ᱛᱟᱦᱮᱱ ᱠᱟᱱᱟ᱾ ᱛᱚ ᱪᱮᱱᱮᱞ ᱯᱮ ᱱᱟᱣᱟ ᱠᱷᱟᱱ ᱫᱚ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟ ᱵᱚᱱ ᱯᱮ, ᱱᱚᱝᱠᱟ ᱜᱮ ᱱᱟᱣᱟ ᱱᱟᱣᱟ ᱟᱯᱰᱮᱴ ᱧᱟᱢ ᱟᱵᱚᱱ ᱱᱤᱭᱟᱹ ᱪᱮᱱᱮᱞ ᱨᱮ, ᱴᱷᱤᱠ ᱜᱮᱭᱟ? ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱨ ᱟᱹᱰᱤ ᱫᱩᱠ ᱜᱮ ᱟᱹᱭᱠᱟᱹᱜ ᱠᱟᱱᱟ, ᱪᱮᱫᱟᱜ ᱥᱮ ᱱᱚᱝᱠᱟ ᱥᱟᱱᱛᱟᱲ ᱥᱚᱢᱟᱡᱽ ᱨᱮ ᱛᱟᱦᱮᱸ ᱠᱟᱛᱮ ᱟᱨ ᱱᱚᱝᱠᱟ ᱠᱩᱲᱤ ᱦᱚᱲ ᱠᱚ ᱱᱚᱝᱠᱟ ᱠᱚ ᱠᱟᱹᱢᱤ ᱠᱟᱱᱟ, ᱛᱚ ᱟᱹᱰᱤ ᱞᱟᱡᱟᱣ ᱨᱮᱭᱟᱜ ᱠᱟᱛᱷᱟ ᱦᱩᱭᱩᱜ ᱠᱟᱱᱟ᱾ ᱪᱷᱤ᱾